ᱥᱟᱱᱟᱢ ᱜᱟᱛᱮ ᱵᱚᱭᱦᱟ ᱠᱚᱜᱮ ᱤᱧᱟᱹᱜ ᱥᱟᱱᱛᱟᱲᱤ ᱵᱞᱚᱜᱟᱨ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢᱟ᱾ ᱛᱮᱦᱮᱧ ᱫᱚ ᱢᱩᱜᱽ ᱫᱟᱹᱞ ᱥᱟᱶ ᱦᱟᱹᱠᱩ ᱵᱚᱦᱚᱜ ᱩᱛᱩ ᱠᱟᱛᱮ ᱤᱧ ᱫᱮᱠᱷᱟᱣ ᱟᱵᱚᱱᱟ᱾ ᱛᱚ ᱪᱚᱞᱚ, ᱢᱩᱜᱽ ᱫᱟᱹᱞ ᱥᱟᱶ ᱪᱮᱫᱠᱟ ᱠᱟᱛᱮ ᱦᱟᱹᱠᱩ ᱵᱚᱦᱚᱜ ᱤᱧ ᱩᱛᱩᱭᱟ, ᱪᱚᱞᱚ ᱵᱚᱱ ᱧᱮᱞ ᱞᱮᱜᱮ᱾ ᱛᱚ ᱪᱚᱞᱚ ᱵᱚᱱ ᱧᱮᱞ ᱞᱮᱜᱮ᱾ ᱟᱨ ᱱᱚᱜᱼᱚᱭ ᱛᱟᱨᱟ ᱱᱤᱱᱟᱹᱜ ᱢᱩᱜᱽ ᱫᱟᱹᱞ ᱞᱟᱜᱟᱜᱼᱟ᱾ ᱟᱨ ᱵᱟᱹᱧ ᱟᱹᱨᱩᱵ ᱟᱠᱟᱫᱼᱟ ᱱᱚᱣᱟ ᱢᱩᱜᱽ ᱫᱟᱹᱞ ᱫᱚ, ᱱᱚᱣᱟ ᱫᱚ ᱱᱟᱥᱮ ᱱᱟᱥᱮ ᱨᱚᱦᱚᱲ ᱨᱮᱜᱮ ᱵᱚᱱ ᱟᱛᱟᱭᱟ ᱠᱟᱹᱡ ᱛᱟᱞᱟᱝ᱾ ᱢᱟᱱᱮ ᱠᱚᱲᱦᱟ ᱞᱚᱞᱚ ᱦᱚᱪᱚ ᱠᱟᱛᱮᱫ ᱨᱚᱦᱚᱲ ᱨᱚᱦᱚᱲ ᱜᱮ ᱟᱛᱟ ᱦᱩᱭᱩᱜᱼᱟ᱾ ᱠᱳᱱᱳ ᱥᱩᱱᱩᱢ ᱠᱚᱫᱚ ᱵᱟᱹᱧ ᱮᱢ ᱟᱠᱟᱫᱼᱟ, ᱮᱠᱷᱮᱱᱟᱜ ᱜᱮ ᱧᱮᱞ ᱠᱤᱫᱤᱧ ᱜᱮᱭᱟ ᱵᱚᱱ ᱡᱮ ᱮᱠᱷᱮᱱᱟᱜ ᱜᱮ ᱨᱚᱦᱚᱲ ᱨᱚᱦᱚᱲᱤᱧ ᱟᱛᱟ ᱧᱚᱜ ᱠᱮᱜᱼᱟ ᱱᱟᱥᱮ ᱱᱟᱥᱮ᱾ ᱟᱨ ᱡᱚᱠᱷᱚᱱ ᱜᱮᱵᱚᱱ ᱟᱛᱟᱭᱟ ᱱᱟᱥᱮ ᱱᱟᱥᱮ ᱥᱚ ᱨᱟᱠᱟᱵᱼᱟ, ᱢᱟᱱᱮ ᱢᱩᱜᱽ ᱫᱟᱹᱞ ᱨᱮᱱᱟᱜ ᱡᱟᱦᱟᱸ ᱥᱚ ᱚᱱᱟ ᱨᱟᱠᱟᱵᱼᱟ ᱟᱹᱰᱤ ᱥᱚᱸᱫᱷᱟᱲ ᱜᱮ, ᱛᱚᱠᱷᱚᱱ ᱜᱮ ᱫᱟᱜ ᱵᱚᱱ ᱫᱩᱞᱟᱜᱼᱟ᱾ ᱛᱚ ᱤᱧ ᱦᱚᱸ ᱱᱚᱜᱼᱚᱭ ᱫᱟᱜ ᱤᱧ ᱫᱩᱞᱟᱜ ᱠᱟᱱᱟ, ᱯᱩᱨᱟᱹᱯᱩᱨᱤ ᱦᱩᱭ ᱜᱚᱫ ᱮᱱᱟ᱾ ᱤᱱᱟᱹ ᱛᱟᱭᱚᱢ ᱱᱚᱜᱼᱚᱭ ᱛᱟᱞᱟᱝ ᱱᱤᱱᱟᱹᱜ ᱫᱟᱜ ᱞᱟᱜᱟᱜᱼᱟ᱾ ᱫᱟᱜ ᱞᱟᱜᱟᱣ ᱠᱟᱛᱮᱫ ᱠᱚᱢ ᱧᱚᱜ ᱵᱩᱞᱩᱝ ᱵᱚᱱ ᱞᱟᱜᱟᱣᱟᱜᱼᱟ, ᱱᱚᱜᱼᱚᱭ ᱛᱟᱞᱟᱝ ᱵᱩᱞᱩᱝ, ᱡᱟᱛᱮ ᱞᱚᱜᱚᱱ ᱥᱟᱺᱦᱤᱡ ᱤᱥᱤᱱ ᱜᱚᱫᱚᱜ ᱢᱟ᱾ ᱞᱟᱜᱟᱣ ᱠᱟᱛᱮ ᱠᱟᱹᱡ ᱛᱟᱞᱟᱝ ᱜᱷᱟᱱᱴᱟᱣᱟᱜᱼᱟ ᱵᱚᱱ᱾ ᱟᱨ ᱱᱚᱜᱼᱚᱭ ᱛᱟᱞᱟᱝ ᱦᱮᱰᱮᱡ ᱠᱟᱛᱮ ᱛᱩᱱᱩᱢᱮᱫ ᱟᱹᱧ ᱡᱮ ᱤᱥᱤᱱ ᱟᱠᱟᱱᱟ ᱥᱮ ᱵᱟᱝ᱾ ᱛᱚ ᱤᱥᱤᱱ ᱮᱱᱟ ᱱᱚᱜᱼᱚᱭ ᱛᱟᱞᱟᱝ, ᱟᱨ ᱢᱤᱫ ᱜᱷᱟᱹᱲᱤᱡ ᱠᱷᱟᱱ ᱜᱮ ᱠᱟᱹᱡ ᱛᱟᱞᱟᱝ ᱱᱟᱥᱮᱱᱟᱜ᱾ ᱛᱚ ᱱᱚᱜᱼᱚᱭ ᱛᱟᱞᱟᱝ ᱯᱩᱨᱟᱹᱯᱩᱨᱤ ᱤᱥᱤᱱ ᱦᱩᱭᱱᱟ, ᱧᱮᱞ ᱫᱟᱲᱮᱭᱟᱜ ᱠᱟᱱ ᱜᱮᱭᱟ ᱵᱚᱱ ᱟᱹᱰᱤᱴᱟ ᱟᱸᱡᱮᱫ ᱮᱱᱟ ᱫᱟᱹᱞ᱾ ᱥᱟᱭᱤᱰ ᱛᱮ ᱡᱟᱦᱟᱸ ᱧᱮᱞ ᱫᱟᱲᱮᱭᱟᱜ ᱠᱟᱱ ᱜᱮᱭᱟ ᱵᱚᱱ ᱡᱮ ᱛᱤᱱᱟᱹᱜ ᱴᱟ ᱫᱟᱜ ᱛᱟᱦᱮᱸ ᱠᱟᱱᱟ, ᱛᱤᱱᱟᱹᱜ ᱴᱟ ᱟᱸᱡᱮᱫ ᱮᱱᱟ, ᱛᱤᱱᱟᱹᱜ ᱴᱟ ᱱᱚᱜᱼᱚᱭ ᱜᱟᱫᱽᱲᱚ ᱟᱠᱟᱱᱟ, ᱟᱹᱰᱤ ᱴᱷᱤᱠ ᱫᱟᱹᱨᱭᱟᱹ ᱫᱟᱹᱨᱭᱟᱹ ᱜᱮ ᱫᱟᱹᱞ ᱫᱚ ᱟᱹᱰᱤ ᱡᱚᱢ ᱦᱚᱸ ᱟᱹᱰᱤ ᱵᱷᱟᱹᱜᱤ ᱵᱩᱡᱷᱟᱹᱜ ᱜᱮᱭᱟ᱾ ᱛᱚ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟ ᱵᱚᱱ ᱟᱹᱰᱤ ᱪᱚᱨᱚᱠ ᱜᱟᱫᱽᱲᱚ ᱟᱠᱟᱱᱟ᱾ ᱛᱚ ᱤᱱᱟᱹ ᱨᱮᱜᱮ ᱠᱟᱹᱡ ᱛᱟᱞᱟᱝ ᱥᱟᱥᱟᱝ ᱤᱧ ᱞᱟᱜᱟᱣ ᱠᱮᱜᱼᱟ, ᱤᱥᱤᱱ ᱮᱱᱟ ᱡᱮᱦᱮᱛᱩ, ᱚᱱᱟ ᱠᱷᱟᱹᱛᱤᱨ ᱥᱟᱥᱟᱝ ᱠᱟᱹᱡ ᱤᱧ ᱞᱟᱜᱟᱣ ᱧᱚᱜ ᱠᱮᱜᱼᱟ ᱧᱮᱞ ᱡᱚᱝ ᱞᱟᱹᱜᱤᱫ ᱛᱮ᱾ ᱯᱩᱴ ᱯᱩᱴ ᱫᱚ ᱟᱨ ᱵᱟᱵᱚᱱ ᱡᱚᱢᱟ, ᱠᱟᱹᱡ ᱛᱟᱞᱟᱝ ᱥᱟᱥᱟᱝ ᱞᱟᱜᱟᱜ ᱠᱷᱟᱱ ᱫᱚ ᱧᱮᱞ ᱡᱚᱝ ᱦᱚᱸ ᱡᱚᱢ ᱦᱚᱸ ᱟᱹᱰᱤ ᱴᱷᱤᱠ ᱜᱮ ᱵᱩᱡᱷᱟᱹᱜᱼᱟ᱾ ᱛᱚ ᱱᱚᱜᱼᱚᱭ ᱛᱟᱞᱟᱝ ᱥᱟᱥᱟᱝ ᱞᱟᱜᱟᱣ ᱠᱟᱛᱮ ᱠᱟᱹᱡ ᱛᱟᱞᱟᱝ ᱤᱧ ᱦᱮᱰᱮᱡ ᱧᱚᱜ ᱠᱮᱜᱼᱟ᱾ ᱤᱱᱟᱹ ᱛᱟᱭᱚᱢ ᱱᱚᱣᱟ ᱫᱚ ᱟᱫᱚ ᱢᱤᱫᱴᱮᱱ ᱵᱟᱹᱴᱤ ᱨᱮᱵᱚᱱ ᱫᱩᱞᱟ᱾ ᱫᱩᱞ ᱠᱟᱛᱮ ᱱᱚᱜᱼᱚᱭ ᱚᱱᱟ ᱠᱚᱲᱦᱟ ᱨᱮᱜᱮ ᱥᱩᱱᱩᱢᱤᱧ ᱫᱩᱞᱮᱜᱼᱟ ᱟᱨᱚ ᱠᱚᱢ ᱧᱚᱜ᱾ ᱥᱩᱱᱩᱢ ᱞᱚᱞᱚᱭᱮᱱᱟ, ᱤᱱᱟᱹ ᱛᱟᱭᱚᱢ ᱱᱩᱠᱩ ᱥᱟᱥᱟᱝ ᱵᱩᱞᱩᱝ ᱟᱛᱮᱫ ᱦᱟᱹᱠᱩ ᱵᱚᱦᱚᱜ ᱤᱧ ᱵᱷᱟᱡᱟ ᱫᱚᱦᱚ ᱞᱮᱫ, ᱢᱟᱱᱮ ᱵᱷᱟᱡᱟᱭᱮᱫ ᱤᱧ, ᱥᱟᱥᱟᱝ ᱵᱩᱞᱩᱝ ᱟᱛᱮᱫ ᱤᱧ ᱫᱚᱦᱚ ᱞᱮᱫ ᱠᱤᱱ ᱛᱟᱦᱮᱸᱜᱼᱟ᱾ ᱟᱨ ᱥᱟᱥᱟᱝ ᱵᱩᱞᱩᱝ ᱫᱚᱦᱚ ᱠᱟᱛᱮᱫ ᱢᱤᱫ ᱜᱷᱟᱹᱲᱤᱡ ᱯᱚᱨ, ᱢᱟᱱᱮ 5-10 ᱢᱤᱱᱤᱴ ᱯᱚᱨ, ᱱᱚᱜᱼᱚᱭ ᱛᱟᱞᱟᱝ ᱟᱫᱚ ᱚᱱᱟ ᱥᱩᱱᱩᱢ ᱨᱮᱜᱮ, ᱢᱟᱱᱮ ᱚᱱᱟ ᱠᱚᱲᱦᱟ ᱨᱮᱜᱮ ᱥᱩᱱᱩᱢ ᱫᱩᱞ ᱠᱟᱛᱮ ᱱᱚᱜᱼᱚᱭ ᱤᱧ ᱵᱷᱟᱡᱟᱭᱮᱫ ᱠᱤᱱᱟ᱾ ᱵᱷᱟᱡᱟ ᱯᱩᱨᱟᱹᱯᱩᱨᱤ ᱦᱩᱭᱱᱟ ᱟᱨ ᱱᱚᱜᱼᱚᱭ ᱤᱧ ᱨᱟᱠᱟᱵᱮᱜᱼᱟ᱾ ᱤᱱᱟᱹ ᱛᱟᱭᱚᱢ ᱜᱚᱴᱟ ᱡᱤᱨᱟᱹ ᱟᱨ ᱨᱚᱦᱚᱲ ᱢᱟᱹᱨᱤᱪ ᱛᱤᱧ ᱯᱷᱚᱲᱚᱱᱟ᱾ ᱱᱚᱣᱟ ᱵᱚᱱ ᱞᱟᱞᱪᱮ ᱦᱚᱪᱚᱣᱟᱜᱼᱟ᱾ ᱤᱱᱟᱹ ᱛᱟᱭᱚᱢ ᱱᱚᱜᱼᱚᱭ ᱛᱟᱞᱟᱝ ᱟᱫᱟ ᱨᱚᱥᱩᱱ ᱨᱤᱫ ᱤᱧ ᱮᱢ ᱠᱮᱜᱼᱟ᱾ ᱚᱱᱟ ᱵᱷᱟᱹᱜᱤ ᱴᱷᱤᱠ ᱜᱷᱟᱱᱴᱟ ᱵᱟᱲᱟ ᱠᱟᱛᱮ ᱥᱟᱥᱟᱝ ᱜᱩᱸᱰᱟᱹ 1 ᱪᱟᱢᱚᱪ, ᱤᱱᱟᱹ ᱛᱟᱭᱚᱢ ᱡᱤᱨᱟᱹ ᱜᱩᱸᱰᱟᱹ 1 ᱪᱟᱢᱚᱪ ᱟᱨ ᱵᱟᱨᱭᱟ ᱯᱮᱭᱟ ᱛᱮᱡᱽᱯᱟᱛᱟ᱾ ᱛᱚ ᱱᱚᱜᱼᱚᱭ ᱛᱟᱞᱟᱝ ᱵᱷᱟᱹᱜᱤ ᱴᱷᱤᱠ ᱜᱷᱟᱱᱴᱟᱭᱟᱵᱚᱱ᱾ ᱜᱷᱟᱱᱴᱟ ᱠᱟᱛᱮ ᱱᱚᱜᱼᱚᱭ ᱢᱤᱫᱴᱟᱝ ᱴᱚᱢᱮᱴᱳᱧ ᱜᱮᱫᱟᱜᱼᱟ᱾ ᱱᱚᱜᱼᱚᱭ ᱦᱚᱧ ᱜᱮᱫ ᱠᱟᱛᱮᱧ ᱠᱷᱟᱸᱡᱚ ᱠᱮᱜᱼᱟ᱾ ᱛᱚ ᱵᱷᱟᱹᱜᱤ ᱴᱷᱤᱠ ᱠᱚষᱟᱭᱟᱵᱚᱱ ᱢᱚᱥᱞᱟ ᱨᱮᱜᱮ ᱱᱚᱣᱟ ᱴᱚᱢᱮᱴᱳ᱾ ᱛᱤᱱ ᱵᱷᱳᱨ ᱵᱟᱝ ᱜᱚᱞᱟᱜ ᱠᱟᱱᱟ ᱩᱱ ᱵᱷᱳᱨ ᱫᱚᱵᱚᱱ ᱵᱷᱟᱹᱡᱤᱭᱟ᱾ ᱠᱟᱹᱡ ᱛᱟᱞᱟᱝ ᱫᱟᱜ ᱵᱚᱱ ᱫᱩᱞᱟᱜᱼᱟ, ᱡᱟᱛᱮ ᱟᱨᱚ ᱵᱷᱟᱹᱜᱤ ᱴᱷᱤᱠ ᱠᱟᱛᱮ ᱤᱥᱤᱱᱚᱜ ᱞᱟᱹᱜᱤᱫ ᱛᱮ᱾ ᱤᱱᱟᱹ ᱛᱟᱭᱚᱢ ᱱᱚᱜᱼᱚᱭ ᱛᱟᱞᱟᱝ ᱚᱱᱟ ᱡᱟᱦᱟᱸ ᱦᱟᱹᱠᱩ ᱵᱚᱦᱚᱜ ᱤᱧ ᱵᱷᱟᱡᱟ ᱠᱮᱫ ᱫᱚ, ᱚᱱᱟᱜᱮ ᱵᱷᱟᱹᱜᱤ ᱴᱷᱤᱠᱤᱧ ᱜᱮᱡᱮᱨ ᱠᱮᱜᱼᱟ᱾ ᱜᱮᱡᱮᱨ ᱠᱟᱛᱮ ᱚᱱᱟ ᱢᱚᱥᱞᱟ ᱨᱮᱜᱮ ᱟᱫᱚ ᱵᱚᱱ ᱜᱷᱟᱱᱴᱟ ᱢᱮᱥᱟᱭᱟ᱾ ᱟᱨ ᱱᱚᱝᱠᱟ ᱠᱟᱛᱮ ᱢᱤᱫ ᱫᱷᱟᱣ ᱚᱵᱚᱥᱥᱳᱭ ᱩᱛᱩᱭ ᱛᱟᱵᱚᱱ ᱯᱮ, ᱟᱹᱰᱤ ᱢᱚᱡᱽ ᱜᱮ ᱵᱩᱡᱷᱟᱹᱜ ᱜᱮᱭᱟ᱾ ᱵᱟᱵᱚ ᱡᱚᱢ ᱞᱮᱠᱷᱟᱡ ᱫᱚ ᱵᱟᱵᱚᱱ ᱵᱩᱡᱽ ᱫᱟᱲᱮᱭᱟᱜᱼᱟ᱾ ᱡᱟᱦᱟᱸᱭ ᱠᱚᱵᱚᱱ ᱡᱚᱢ ᱟᱠᱟᱫᱟ ᱩᱱᱠᱩ ᱜᱮ ᱦᱚᱭᱛᱳ ᱵᱚᱱ ᱵᱩᱡᱽ ᱫᱟᱲᱮᱭᱟᱜᱼᱟ᱾ ᱛᱚ ᱚᱵᱚᱥᱥᱳᱭ ᱱᱚᱝᱠᱟ ᱦᱟᱹᱠᱩ ᱵᱚᱦᱚᱜ ᱟᱛᱮ ᱢᱩᱜᱽ ᱫᱟᱞ ᱩᱛᱩ ᱠᱟᱛᱮ ᱧᱮᱞ ᱛᱟᱵᱚᱱ ᱯᱮ ᱢᱤᱫ ᱫᱷᱟᱣ, ᱟᱹᱰᱤ ᱢᱚᱡᱽ ᱜᱮ ᱵᱩᱡᱷᱟᱹᱜᱼᱟ, ᱡᱚᱢ ᱜᱮ ᱥᱟᱱᱟᱦᱟ᱾ ᱟᱨ ᱛᱚᱧ ᱢᱚᱱᱮ ᱠᱮᱜᱼᱟ ᱪᱚᱞᱚ ᱟᱯᱮ ᱥᱟᱶ ᱦᱚᱸᱧ ᱥᱮᱭᱟᱨ ᱞᱮᱜᱮ᱾ ᱱᱚᱜᱼᱚᱭ ᱤᱥᱤᱱ ᱫᱟᱹᱞ ᱜᱤᱧ ᱯᱷᱚᱲᱚᱱᱮᱜᱼᱟ᱾ ᱦᱟᱹᱠᱩ ᱦᱚᱸᱠᱚ ᱵᱷᱟᱡᱟ ᱴᱷᱤᱠ ᱠᱟᱱᱟ ᱟᱨ ᱫᱟᱹᱞ ᱦᱚᱸ ᱤᱥᱤᱱ ᱴᱷᱤᱠ ᱠᱟᱱᱟ᱾ ᱟᱨ ᱛᱚ ᱱᱚᱣᱟ ᱜᱮ ᱟᱫᱚ ᱢᱤᱫ ᱜᱷᱟᱹᱲᱤᱡ ᱵᱚᱱ ᱦᱮᱰᱮᱡ ᱧᱚᱜ ᱛᱮ ᱟᱫᱚ ᱵᱚᱱ ᱟᱬᱜᱚᱭᱟ᱾ ᱟᱨ ᱟᱬᱜᱚ ᱞᱟᱦᱟᱨᱮ ᱢᱟᱲᱟᱝ ᱟᱬᱜᱚ, ᱤᱱᱟᱹ ᱛᱟᱭᱚᱢ ᱱᱚᱜᱼᱚᱭ ᱵᱟᱨᱭᱟ ᱜᱟᱱ ᱵᱮᱨᱮᱞ ᱢᱟᱹᱨᱤᱪ ᱤᱧ ᱠᱷᱟᱸᱡᱚ ᱠᱮᱜᱼᱟ ᱟᱨ ᱠᱚᱢ ᱧᱚᱜ ᱵᱩᱞᱩᱝ᱾ ᱛᱚ ᱢᱤᱫ ᱫᱷᱟᱣ ᱦᱮᱰᱮᱡ ᱠᱟᱛᱮ ᱟᱫᱚ ᱱᱚᱣᱟ ᱫᱚᱵᱚᱱ ᱟᱬᱜᱚᱭᱟ᱾ ᱛᱚ ᱛᱮᱦᱮᱧᱟᱜ ᱫᱚᱵᱚᱱ ᱧᱮᱞ ᱠᱮᱜᱼᱟ ᱟᱹᱰᱤ ᱥᱚᱦᱚᱡᱽ ᱜᱮ᱾ ᱱᱚᱜᱼᱚᱭ ᱛᱟᱞᱟᱝ ᱦᱮᱰᱮᱡ ᱮᱱᱟ, ᱱᱚᱜᱼᱚᱭ ᱟᱹᱰᱤ ᱴᱷᱤᱠ ᱜᱟᱫᱽᱲᱚ ᱦᱚᱸ ᱦᱩᱭ ᱠᱟᱱᱟ᱾ ᱛᱚ ᱪᱚᱞᱚ ᱵᱚᱱ ᱟᱬᱜᱚ ᱞᱮᱜᱮ᱾ ᱱᱤᱛᱚᱜ ᱫᱚ ᱯᱩᱨᱟᱹᱯᱩᱨᱤ ᱛᱮᱦᱮᱧᱟᱜ ᱨᱮᱰᱤᱭᱮᱱᱟ᱾ ᱡᱚᱛᱚ ᱠᱤᱪᱷᱩᱧ ᱮᱢ ᱥᱟᱹᱛ ᱠᱮᱜᱼᱟ᱾ ᱱᱚᱜᱼᱚᱭ ᱛᱟᱞᱟᱝ ᱜᱟᱢᱞᱟ ᱨᱤᱧ ᱥᱟᱨᱵᱷ ᱠᱮᱜᱼᱟ, ᱥᱟᱨᱵᱷ ᱠᱟᱛᱮ ᱵᱚᱱ ᱧᱮᱞ ᱫᱟᱲᱮᱭᱟᱜ ᱠᱟᱱᱟ᱾ ᱛᱚ ᱱᱚᱝᱠᱟ ᱜᱮ ᱤᱥᱤᱱ ᱞᱟᱹᱜᱤᱫ ᱛᱮ ᱚᱵᱚᱥᱥᱳᱭ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱟᱨ ᱥᱟᱵᱥᱠᱨᱟᱭᱤᱵ ᱠᱟᱛᱮ ᱯᱟᱥᱮ ᱨᱮᱱᱟᱜ ᱵᱮᱞ ᱵᱟᱴᱚᱱ ᱚᱵᱚᱥᱥᱳᱭ ᱵᱚᱱ ᱴᱤᱯᱟᱹᱣ ᱢᱟ᱾ ᱢᱟ ᱛᱟᱦᱚᱞᱮ ᱡᱚᱦᱟᱨ᱾